ᱡᱚᱦᱟᱨ ᱜᱮ, ᱡᱚᱦᱟᱨ᱾ ᱟᱪᱪᱷᱟ ᱜᱚᱢᱠᱮ, ᱛᱮᱦᱮᱧ ᱱᱚᱜᱼᱚᱭ ᱡᱮ ᱱᱩᱱᱟᱹᱜ ᱜᱟᱱ ᱦᱚᱲ ᱠᱚ ᱡᱟᱣᱨᱟ ᱟᱠᱟᱱ ᱫᱚ, ᱱᱚᱣᱟ ᱫᱚ ᱪᱮᱫ ᱞᱮᱠᱟ ᱠᱚ ᱡᱟᱣᱨᱟ ᱟᱠᱟᱱᱟ? ᱟᱪᱪᱷᱟ, ᱯᱳᱭᱞᱳ ᱛᱮ ᱢᱟ ᱱᱤᱭᱩᱡᱽ ᱨᱮᱱ ᱜᱚᱢᱠᱮ ᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾ ᱛᱮᱦᱮᱧ ᱟᱯᱮ ᱠᱚ ᱛᱟᱞᱟᱛᱮ ᱫᱮᱥ ᱫᱤᱥᱚᱢ ᱨᱮ ᱟᱵᱚ ᱠᱷᱮᱨᱣᱟᱞ ᱵᱚᱭᱦᱟ ᱴᱷᱮᱱ ᱱᱚᱣᱟ ᱢᱮᱥᱮᱡᱽ ᱠᱚᱯᱮ ᱠᱩᱞᱮᱫ ᱛᱟᱵᱚᱱᱟ, ᱟᱹᱰᱤ ᱡᱚᱦᱟᱨ, ᱟᱹᱰᱤ ᱥᱟᱨᱦᱟᱣ᱾ ᱛᱮᱦᱮᱧ ᱟᱵᱚ ᱠᱚᱞᱭᱟᱱᱤ ᱮᱢᱥ ᱥᱟᱢᱟᱝ ᱨᱮ ᱛᱤᱸᱜᱩ ᱢᱮᱱᱟᱜ ᱵᱚᱱᱟ᱾ ᱱᱚᱰᱮ ᱠᱚᱱᱴᱨᱟᱠᱪᱩᱣᱟᱞ ᱱᱤᱭᱳᱜᱽ ᱦᱩᱭᱩᱜ ᱠᱟᱱᱟ, ᱟᱭᱢᱟ ᱫᱷᱟᱣ ᱰᱮᱯᱩᱴᱮᱥᱚᱱ ᱠᱚ ᱦᱩᱭ ᱟᱠᱟᱱᱟ, ᱢᱮᱱᱠᱷᱟᱱ ᱱᱤᱛ ᱦᱚᱸ ᱟᱵᱚ ᱥᱚᱝᱵᱤᱫᱷᱟᱱ ᱵᱩᱲᱦᱟᱹ ᱟᱸᱜᱩᱞ ᱩᱫᱩᱜ ᱠᱟᱛᱮ ᱠᱚᱱᱴᱨᱟᱠᱪᱩᱣᱟᱞ ᱛᱟᱞᱟᱛᱮ ᱦᱚᱲ ᱠᱚ ᱦᱟᱛᱟᱣᱮᱫ ᱠᱚᱣᱟ᱾ ᱟᱵᱚ ᱥᱚᱝᱵᱤᱫᱷᱟᱱ ᱵᱟᱝ ᱠᱚ ᱢᱟᱱᱟᱣ ᱮᱫᱟ, ᱟᱵᱚᱨᱮᱱ ᱦᱚᱲ ᱠᱚ ᱱᱚᱰᱮ ᱠᱟᱹᱢᱤ ᱦᱚᱨᱟ ᱵᱟᱝ ᱠᱚ ᱮᱢᱟ ᱠᱚ ᱠᱟᱱᱟ, ᱥᱮ ᱡᱟᱦᱟᱸ ᱫᱚ 100% ᱨᱳᱥᱴᱟᱨ ᱥᱮᱱᱴᱨᱟᱞ ᱜᱚᱵᱷᱚᱨᱱᱢᱮᱱᱴ ᱟᱜ ᱫᱚ 7.5%, ᱚᱨᱛᱷᱟᱛ ᱥᱟᱛ ᱡᱚᱱ ᱫᱚ ᱦᱩᱭᱩᱜ ᱜᱮ ᱠᱟᱛᱷᱟ ᱠᱟᱱᱟ, ᱥᱟᱛ ᱡᱚᱱ ᱱᱤᱭᱳᱜᱽ ᱫᱚ ᱦᱩᱭᱩᱜ ᱜᱮ ᱠᱟᱛᱷᱟ ᱠᱟᱱᱟ, ᱢᱮᱱᱠᱷᱟᱱ ᱚᱱᱟ ᱡᱤᱱᱤᱥ ᱵᱟᱝ ᱠᱚᱨᱟᱜ ᱠᱟᱱᱟ᱾ ᱚᱱᱟ ᱦᱚᱛᱮᱡ ᱛᱮ ᱱᱤᱭᱟᱹ ᱡᱚᱢᱮᱞᱟᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ᱾ ᱟᱪᱪᱷᱟ ᱜᱚᱢᱠᱮ, ᱱᱚᱣᱟ ᱡᱚᱢᱮᱞᱟᱭ ᱦᱚᱛᱮᱡ ᱛᱮ ᱛᱮᱦᱮᱧ ᱡᱟᱦᱟᱸ ᱱᱚᱣᱟ ᱟᱯᱮ ᱤᱪᱪᱷᱟᱹ ᱯᱨᱚᱠᱟᱥ ᱟᱠᱟᱫ ᱫᱚ, ᱱᱚᱣᱟ ᱡᱩᱫᱤ ᱵᱟᱝ ᱯᱩᱨᱟᱹᱜ ᱛᱟᱯᱮᱭᱟ, ᱟᱜᱟᱢ ᱪᱮᱫ ᱪᱤᱱᱛᱟᱹ ᱵᱷᱟᱵᱽᱱᱟ ᱵᱚᱱ ᱦᱟᱛᱟᱣᱟ? ᱫᱮᱠᱷᱚ, ᱟᱵᱚ ᱡᱟᱦᱟᱸ ᱥᱟᱶᱛᱟ ᱨᱮᱵᱚᱱ ᱡᱟᱱᱟᱢ ᱟᱠᱟᱱ, ᱟᱵᱚ ᱡᱟᱦᱟᱸ ᱛᱤᱱᱟᱹᱜ ᱵᱚᱱ ᱢᱮᱫ ᱢᱟᱨᱥᱟᱞᱚᱜᱼᱟ, ᱩᱱᱟᱹᱜ ᱜᱮ ᱪᱷᱟᱹᱛᱤᱠ ᱥᱚᱸᱜᱮ ᱞᱟᱹᱲᱦᱟᱹᱭ ᱦᱩᱭᱩᱜᱼᱟ᱾ ᱩᱱᱜᱮ ᱟᱵᱚ ᱦᱚᱠ ᱟᱹᱭᱫᱟᱹᱨ ᱨᱮᱱᱟᱜ ᱠᱟᱛᱷᱟ ᱵᱚᱱ ᱞᱟᱹᱭᱟ᱾ ᱱᱚᱜᱼᱚᱭ ᱡᱮ ᱱᱤᱛ ᱫᱷᱟᱹᱵᱤᱡ ᱵᱟᱝ ᱠᱚ ᱮᱢ ᱟᱠᱟᱫ ᱵᱚᱱᱟ, ᱢᱟᱱᱮ ᱫᱚ ᱪᱷᱚᱞ ᱪᱟᱹᱯᱟᱹᱨᱤ ᱪᱟᱞᱟᱜ ᱠᱟᱱ ᱜᱮᱭᱟ᱾ ᱦᱟᱯᱮᱱ ᱫᱤᱱ ᱨᱮ ᱮᱢᱥ ᱨᱮᱱᱟᱜ ᱜᱮᱴ ᱨᱮ ᱛᱟᱞᱟ ᱪᱟᱹᱵᱤ ᱡᱷᱩᱞᱟᱹᱜᱼᱟ, ᱮᱵᱚᱝ ᱱᱚᱜᱼᱚ ᱱᱟ ᱡᱟᱦᱟᱸ ᱨᱳᱰ, ᱱᱚᱣᱟ ᱨᱳᱰ ᱵᱞᱚᱠᱚᱜᱼᱟ, ᱱᱚᱣᱟ ᱨᱳᱰ ᱚᱵᱚᱨᱳᱫᱷᱚᱜᱼᱟ᱾ ᱱᱚᱣᱟ ᱛᱤᱱᱨᱮ ᱵᱮᱝᱜᱚᱞ ᱤᱥᱩ ᱫᱚ ᱵᱟᱝ ᱛᱟᱦᱮᱱᱟ, ᱮᱢᱥ ᱤᱥᱩ ᱫᱚ ᱵᱟᱝ ᱛᱟᱦᱮᱱᱟ, ᱥᱮᱱᱴᱨᱟᱞ ᱤᱥᱩᱜᱼᱟ, ᱱᱮᱥᱱᱟᱞ ᱤᱥᱩᱜᱼᱟ᱾ ᱱᱚᱣᱟ ᱠᱟᱹᱢᱤᱭᱮᱫ ᱠᱚ ᱥᱮ ᱜᱚᱢᱠᱮ ᱠᱚ, ᱱᱚᱣᱟ ᱞᱮ ᱴᱷᱤᱠ ᱮᱫᱟ᱾ ᱟᱪᱪᱷᱟ ᱜᱚᱢᱠᱮ, ᱛᱮᱦᱮᱧ ᱱᱚᱰᱮ ᱛᱤᱱᱟᱹᱜ ᱜᱟᱱ ᱦᱚᱲ ᱯᱮ ᱡᱟᱣᱨᱟ ᱟᱠᱟᱱᱟ? ᱛᱮᱦᱮᱧ ᱯᱨᱟᱭ ᱵᱟᱝ ᱵᱟᱝ ᱠᱟᱛᱮ 1000 ᱡᱚᱱ ᱞᱮᱠᱟ ᱦᱚᱲ ᱠᱚ ᱢᱮᱱᱟᱜ ᱞᱮᱜᱮᱭᱟ ᱱᱚᱰᱮ᱾ ᱱᱚᱰᱮ ᱱᱚᱫᱤᱭᱟ ᱡᱮᱞᱟ ᱨᱮᱱ ᱡᱮᱞᱟ ᱯᱟᱨᱜᱟᱱᱟ, ᱱᱚᱣᱟ ᱥᱩᱨ ᱥᱩᱯᱩᱨ ᱨᱮᱱ ᱟᱹᱛᱩ ᱨᱮᱱ ᱢᱟᱹᱡᱷᱤ ᱵᱟᱵᱟ, ᱠᱞᱟᱵᱽ ᱠᱚ, ᱜᱟᱛᱮ ᱜᱟᱶᱛᱟ ᱠᱚ, ᱥᱟᱱᱟᱢ ᱜᱚᱢᱠᱮ ᱠᱚ ᱟᱹᱰᱤ ᱟᱹᱰᱤ ᱥᱟᱨᱦᱟᱣ ᱟᱨ ᱡᱚᱦᱟᱨ᱾ ᱱᱚᱫᱤᱭᱟ ᱡᱮᱞᱟ ᱯᱟᱨᱜᱟᱱᱟ ᱠᱚ ᱟᱹᱰᱤ ᱟᱹᱰᱤ ᱥᱟᱨᱦᱟᱣ ᱟᱨ ᱡᱚᱦᱟᱨ᱾ ᱟᱪᱪᱷᱟ ᱜᱚᱢᱠᱮ, ᱱᱚᱣᱟ ᱫᱚ ᱛᱤᱥ ᱠᱷᱚᱱ ᱱᱚᱝᱠᱟᱱᱟᱜ ᱪᱤᱱᱛᱟᱹ ᱵᱷᱟᱵᱽᱱᱟ ᱱᱚᱰᱮ ᱦᱟᱛᱟᱣ ᱟᱠᱟᱫ ᱡᱮ ᱱᱚᱰᱮ ᱟᱵᱚᱨᱮᱱ ᱠᱚᱴᱟ ᱧᱟᱢ ᱠᱟᱛᱮ, ᱟᱵᱚᱣᱟᱜ ᱠᱚᱴᱟ ᱧᱟᱢ ᱠᱟᱛᱮ ᱟᱵᱚᱨᱮᱱ ᱦᱚᱲ ᱠᱚ ᱮᱠᱷᱚᱱ 2022 ᱠᱚᱨᱮ ᱠᱷᱚᱱ ᱮᱢᱥ ᱫᱚ ᱱᱚᱰᱮ ᱠᱚᱱᱴᱤᱱᱤᱭᱩᱜ ᱠᱟᱱᱟ᱾ ᱟᱨ ᱟᱵᱚ ᱩᱱ ᱠᱷᱚᱱ ᱜᱮ ᱱᱚᱝᱠᱟ ᱠᱚ ᱟᱸᱫᱷᱟ ᱟᱹᱜᱩᱭᱮᱫ ᱵᱚᱱᱟ᱾ ᱟᱭᱢᱟ ᱫᱷᱟᱣ ᱪᱤᱴᱷᱤ ᱪᱟᱯᱟᱲᱤ, ᱢᱚᱴᱟᱢᱩᱴᱤ ᱯᱩᱱ ᱢᱚᱬᱮ ᱫᱷᱟᱣ ᱜᱮ ᱪᱤᱴᱷᱤ ᱪᱟᱯᱟᱲᱤ ᱱᱚᱛᱮ ᱡᱮᱞᱟ ᱯᱟᱨᱜᱟᱱᱟ ᱡᱟᱦᱟᱸ ᱵᱟᱲᱟᱭᱮᱱᱟ, ᱮᱢ ᱦᱩᱭ ᱠᱟᱱᱟ᱾ ᱱᱤᱛᱚᱜ ᱛᱮᱦᱮᱧᱟᱜ ᱰᱮᱴ ᱨᱮ 25 ᱥᱮᱯᱴᱮᱢᱵᱚᱨ 2024, ᱛᱮᱦᱮᱧ ᱟᱨᱦᱚᱸ ᱮᱢ ᱦᱩᱭᱱᱟ ᱢᱮᱢᱳᱨᱮᱱᱰᱟᱢ᱾ ᱛᱮᱦᱮᱧ ᱰᱮᱰᱞᱟᱭᱤᱱ ᱮᱢ ᱦᱩᱭᱱᱟ, 3 ᱪᱟᱸᱫᱚ ᱵᱷᱤᱛᱤᱨ ᱛᱮ ᱡᱩᱫᱤ ᱨᱤᱠᱨᱩᱴᱢᱮᱱᱴ ᱵᱟᱝ ᱦᱩᱭᱩᱜᱼᱟ ᱥᱟᱛ ᱡᱚᱱᱟᱜ, ᱛᱟᱦᱚᱞᱮ ᱦᱟᱯᱮᱱ ᱫᱤᱱ ᱨᱮ ᱵᱨᱤᱦᱚᱛᱛᱚᱨ ᱟᱱᱫᱳᱞᱚᱱ ᱥᱮ ᱢᱟᱨᱟᱝ ᱡᱚᱢᱮᱞᱟᱭ ᱦᱩᱭᱩᱜᱼᱟ ᱱᱚᱰᱮ᱾ ᱟᱪᱪᱷᱟ, ᱱᱚᱰᱮᱱᱤᱡ ᱪᱮᱭᱟᱨᱢᱮᱱ ᱫᱚ ᱯᱨᱤᱱᱥᱤᱯᱟᱞ ᱰᱟᱭᱨᱮᱠᱴᱚᱨ ᱥᱟᱦᱮᱵ ᱟᱨᱠᱤ, ᱰᱟᱭᱨᱮᱠᱴᱚᱨ ᱥᱟᱦᱮᱵ, ᱩᱱᱤ ᱮᱢ ᱦᱩᱭᱩᱜᱼᱟ, ᱰᱟᱭᱨᱮᱠᱴᱚᱨ ᱥᱟᱦᱮᱵ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱰᱤ ᱴᱩᱰᱩ, ᱢᱮᱢᱟᱨᱤ ᱢᱩᱞᱩᱠ ᱨᱮ ᱢᱩᱞᱩᱠ ᱯᱟᱨᱜᱟᱱᱟ ᱵᱟᱵᱟ᱾ ᱟᱪᱪᱷᱟ, ᱱᱚᱣᱟ ᱮᱢᱥ ᱜᱮᱴ ᱨᱮ ᱩᱱᱟᱹᱜ ᱜᱟᱱ ᱯᱮ ᱡᱟᱣᱨᱟ ᱟᱠᱟᱱ ᱫᱚ, ᱪᱮᱫ ᱠᱷᱟᱹᱛᱤᱨ ᱯᱮ ᱡᱟᱣᱨᱟ ᱟᱠᱟᱱ ᱛᱟᱦᱮᱸᱫ? ᱱᱚᱰᱮ ᱫᱚ ᱡᱟᱨᱣᱟ ᱦᱩᱭ ᱠᱟᱱᱟ ᱮᱭ ᱠᱟᱨᱚᱱ ᱛᱮ ᱡᱮ ᱱᱚᱰᱮ ᱮᱢᱥ ᱨᱮ ᱟᱹᱰᱤ ᱜᱟᱱ ᱦᱚᱲ ᱠᱚ ᱦᱟᱛᱟᱣᱮᱫ ᱠᱚᱣᱟ᱾ ᱟᱫᱚ ᱟᱵᱚ ᱥᱟᱱᱛᱟᱲ ᱢᱟ ᱵᱟᱠᱚ ᱦᱟᱛᱟᱣᱮᱫ ᱠᱚᱣᱟ, ᱮᱠᱮᱱ ᱜᱮ ᱫᱤᱠᱩ ᱠᱚ ᱦᱟᱛᱟᱣᱮᱫ ᱠᱚᱣᱟ, ᱟᱵᱟᱨ ᱢᱟᱱᱮ ᱮᱴᱟᱜ ᱡᱟᱹᱛ ᱜᱮ ᱡᱟᱹᱥᱛᱤ ᱠᱚ ᱧᱮᱞᱚᱜ ᱠᱟᱱᱟ᱾ ᱟᱨ ᱟᱵᱚ ᱦᱚᱲ ᱫᱚ ᱟᱰᱮ ᱯᱟᱥᱮ ᱢᱮᱱᱟᱜ ᱵᱚᱱ ᱨᱮᱦᱚᱸ, ᱠᱤᱱᱛᱩ ᱵᱟᱠᱚ ᱥᱟᱢᱵᱟᱣᱮᱫ ᱵᱚᱱᱟ ᱥᱮ ᱟᱵᱚ ᱥᱟᱱᱛᱟᱲᱟᱜ ᱜᱮ ᱵᱟᱠᱚ ᱞᱟᱹᱭ, ᱟᱵᱚ ᱵᱟᱠᱚ ᱩᱪᱷᱟᱹᱱᱮᱜᱼᱟ᱾ ᱱᱚᱣᱟ ᱠᱷᱟᱹᱛᱤᱨ ᱛᱮ ᱥᱟᱱᱛᱟᱲ ᱠᱚ ᱥᱟᱢᱵᱟᱣ ᱠᱚ ᱞᱟᱹᱜᱤᱫ, ᱦᱮᱸ? ᱦᱳᱭ, ᱥᱟᱱᱛᱟᱲ ᱢᱟᱱᱮ ᱟᱵᱚ ᱡᱟᱛᱮ ᱠᱚᱴᱷᱟ ᱵᱚᱱ ᱧᱟᱢ ᱢᱟ, ᱚᱱᱟ ᱞᱟᱹᱜᱤᱫ ᱛᱮ ᱡᱟᱨᱣᱟ ᱦᱩᱭ ᱟᱠᱟᱱᱟ ᱛᱮᱦᱮᱧ᱾ ᱟᱫᱚ ᱛᱮᱦᱮᱧ ᱛᱤᱱ ᱨᱮᱯᱮ ᱦᱮᱡ ᱟᱠᱟᱱᱟ ᱚᱸᱰᱮ ᱫᱚ? ᱦᱮᱡ ᱟᱠᱟᱱᱟᱞᱮ ᱮᱱᱟ ᱨᱮᱜᱮ, ᱢᱟᱱᱮ ᱚᱠᱚᱭ ᱠᱚᱫᱚ 10ᱴᱟ ᱨᱮᱞᱮ ᱦᱮᱡ ᱟᱠᱟᱱᱟ, ᱚᱠᱚᱭ ᱠᱚᱫᱚ 12ᱴᱟ ᱠᱚ, ᱢᱮᱱᱠᱷᱟᱱ ᱢᱤᱪᱷᱤᱞ ᱫᱚ 12ᱴᱟ, ᱢᱟᱱᱮ 1ᱴᱟ ᱠᱷᱚᱱᱟᱜ ᱜᱮ ᱮᱦᱚᱵ ᱟᱠᱟᱱᱟ᱾ ᱛᱤᱱᱟᱹᱜ ᱜᱟᱱ ᱦᱚᱲ ᱱᱚᱰᱮ ᱯᱮ ᱡᱟᱣᱨᱟ ᱟᱠᱟᱱᱟ? ᱱᱚᱰᱮ ᱫᱚ ᱰᱷᱮᱨ ᱜᱮ ᱡᱟᱨᱣᱟ ᱦᱩᱭ ᱟᱠᱟᱱᱟ᱾ ᱢᱚᱴᱟᱢᱩᱴᱤ 2-3 ᱦᱟᱡᱟᱨ ᱞᱮᱠᱟ? ᱦᱮᱸ, 2-3 ᱦᱟᱡᱟᱨ ᱞᱮᱠᱟ ᱜᱮ ᱡᱟᱨᱣᱟ ᱫᱚ ᱦᱩᱭ ᱟᱠᱟᱱᱟ᱾ ᱦᱟᱱᱛᱮ ᱱᱟᱛᱮ ᱠᱷᱚᱱ, ᱥᱟᱺᱜᱤᱧ ᱥᱟᱺᱜᱤᱧ ᱠᱷᱚᱱ ᱜᱟᱹᱰᱤ ᱠᱚᱛᱮ ᱠᱚ ᱦᱮᱡ ᱟᱠᱟᱱᱟ᱾ ᱟᱫᱚ ᱚᱱᱟ ᱠᱷᱟᱹᱛᱤᱨ ᱛᱮ ᱢᱟᱱᱮ ᱟᱞᱮ ᱦᱚᱸ ᱢᱤᱫᱴᱮᱡ ᱠᱚᱥᱴᱚ ᱠᱟᱛᱮ ᱨᱮᱦᱚᱸ ᱞᱮ ᱦᱮᱡ ᱟᱠᱟᱱᱟ, ᱢᱟᱱᱮ ᱫᱟᱜ ᱡᱟᱹᱯᱩᱫ ᱨᱮᱦᱚᱸ, ᱡᱮ ᱡᱟᱛᱮ ᱟᱞᱮ ᱞᱮ ᱧᱟᱢ ᱢᱟ, ᱚᱱᱟ ᱢᱮᱱ ᱠᱟᱛᱮ ᱟᱞᱮ ᱱᱚᱰᱮ ᱞᱮ ᱥᱚᱦᱚᱨ ᱥᱮᱴᱮᱨ ᱟᱠᱟᱱᱟ᱾ ᱟᱫᱚ ᱟᱥᱟ ᱪᱮᱫ ᱞᱮᱠᱟ ᱯᱮ ᱵᱩᱡᱷᱟᱹᱣᱮᱫᱼᱟ ᱡᱮ ᱱᱚᱣᱟ ᱠᱚᱴᱷᱟ ᱠᱚ ᱮᱢᱟ ᱠᱚᱣᱟ ᱥᱮ ᱵᱟᱝ? ᱢᱟᱱᱮ ᱱᱚᱝᱠᱟ ᱜᱮ ᱵᱩᱡᱷᱟᱹᱜ ᱠᱟᱱᱟ ᱡᱮ ᱟᱞᱮ ᱞᱮ ᱧᱟᱢᱟ ᱥᱮ ᱧᱟᱢ ᱟᱵᱚᱱ ᱟᱵᱚ ᱥᱟᱱᱛᱟᱲ, ᱪᱮᱫᱟᱜ ᱡᱮ ᱢᱟᱱᱮ ᱤᱱᱟᱹᱜ ᱠᱚᱥᱴᱚ ᱠᱟᱛᱮ ᱵᱚᱱ ᱦᱮᱡ ᱟᱠᱟᱱᱟ, ᱡᱟᱹᱨᱩᱲ ᱢᱤᱫᱴᱮᱡ ᱢᱟᱱᱮ ᱟᱥᱟ ᱫᱚ ᱯᱩᱨᱚᱱᱚᱜ ᱛᱟᱵᱚᱱ ᱜᱮᱭᱟ ᱱᱟᱦᱟᱜ, ᱱᱚᱝᱠᱟ ᱢᱤᱫᱴᱮᱡ ᱢᱟᱱᱮ ᱟᱥᱟ ᱦᱤᱡᱩᱜ ᱠᱟᱱᱟ᱾ ᱟᱪᱪᱷᱟ, ᱟᱹᱵᱤᱱᱟᱜ ᱩᱯᱨᱩᱢ? ᱟᱹᱞᱤᱧᱟᱜ ᱫᱚ ᱥᱚᱨᱚᱞᱤᱱᱟ ᱴᱩᱰᱩ, ᱠᱚᱞᱞᱟᱱᱤ ᱠᱷᱚᱱᱟᱜ, 14 ᱱᱚᱢᱵᱚᱨ᱾ ᱛᱟᱦᱚᱞᱮ ᱟᱹᱰᱤ ᱟᱹᱰᱤ ᱥᱟᱨᱦᱟᱣ, ᱡᱚᱦᱟᱨ ᱜᱮ᱾ ᱡᱚᱦᱟᱨ ᱜᱮ᱾